ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱥᱟᱱᱛᱟᱲᱤ ᱥᱟᱶᱦᱮᱫ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱢᱤᱫᱴᱟᱝ ᱚᱱᱚᱬᱦᱮ᱾ ᱚᱱᱚᱬᱦᱮ ᱨᱮᱱᱟᱜ ᱧᱩᱛᱩᱢ ᱦᱩᱰᱤᱧ ᱜᱷᱟᱨᱚᱸᱡᱽ ᱥᱩᱞᱩᱠ ᱜᱷᱟᱨᱚᱸᱡᱽ᱾ ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱚᱱᱚᱬᱦᱮ ᱦᱩᱰᱤᱧ ᱜᱷᱟᱨᱚᱸᱡᱽ ᱥᱩᱞᱩᱠ ᱜᱷᱟᱨᱚᱸᱡᱽ᱾ ᱦᱩᱰᱤᱧ ᱜᱷᱟᱨᱚᱸᱡᱽ ᱥᱩᱞᱩᱠ ᱜᱷᱟᱨᱚᱸᱡᱽ ᱫᱮᱞᱟᱝ ᱵᱮᱱᱟᱣ ᱟᱞᱟᱝ᱾ ᱵᱮᱴᱟᱭ ᱦᱳᱭᱳᱜ, ᱵᱤᱴᱤᱭ ᱦᱳᱭᱳᱜ, ᱵᱟᱨᱭᱟ ᱥᱩᱢᱩᱝ ᱜᱤᱫᱽᱨᱟᱹ ᱡᱚᱝ ᱟᱞᱟᱝ᱾ ᱱᱚᱣᱟ ᱠᱟᱛᱷᱟ ᱟᱞᱟᱝ ᱥᱩᱢᱩᱝ ᱵᱟᱞᱟᱝ ᱩᱭᱦᱟᱹᱨ ᱟᱞᱟᱝ᱾ ᱫᱤᱥᱚᱢ ᱢᱟᱹᱱᱢᱤ ᱪᱮᱸᱜᱷᱟᱣ ᱠᱟᱛᱮ ᱥᱩᱥᱟᱹᱨ ᱠᱚᱣᱟᱞᱟᱝ᱾ ᱫᱤᱥᱚᱢ ᱫᱤᱥᱚᱢ ᱩᱪᱷᱟᱹᱱ ᱟᱞᱟᱝ ᱱᱚᱣᱟ ᱠᱟᱛᱷᱟ ᱛᱟᱞᱟᱝ᱾ ᱵᱟᱝ ᱠᱚ ᱟᱸᱡᱚᱢ ᱨᱮᱦᱚᱸ ᱢᱟᱹᱱᱢᱤ ᱱᱮᱦᱚᱨ ᱟᱠᱚᱣᱟᱞᱟᱝ᱾ ᱫᱤᱥᱚᱢ ᱨᱮᱱᱟᱜ ᱵᱷᱟᱹᱞᱟᱹᱭ ᱡᱩᱫᱤ ᱠᱷᱚᱡᱚᱜ ᱠᱟᱱᱟ ᱯᱮ ᱟᱯᱮ, ᱵᱟᱨᱭᱟ ᱥᱩᱢᱩᱝ ᱜᱤᱫᱽᱨᱟᱹ ᱠᱟᱛᱮ ᱥᱩᱠ ᱨᱮ ᱛᱟᱦᱮᱱ ᱯᱮ, ᱥᱩᱠ ᱨᱮ ᱛᱟᱦᱮᱱ ᱯᱮ᱾ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱚᱱᱚᱬᱦᱮ ᱦᱩᱰᱤᱧ ᱜᱷᱟᱨᱚᱸᱡᱽ ᱥᱩᱞᱩᱠ ᱜᱷᱟᱨᱚᱸᱡᱽ᱾ ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱚᱱᱚᱬᱦᱮ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱚᱱᱚᱬᱦᱮ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱚᱱᱚᱬᱦᱮ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ ᱥᱟᱱᱛᱟᱲᱤ ᱥᱟᱶᱦᱮᱫ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾